ᱵᱟᱹᱨᱩ ᱵᱩᱴᱟᱹᱨᱮ ᱵᱟᱱᱟᱢ ᱥᱟᱲᱠᱟ, ᱛᱤᱨᱤᱞ ᱵᱩᱴᱟᱹ ᱨᱮ ᱛᱤᱨᱭᱟᱹ᱾ ᱤᱧ ᱫᱩᱧ ᱚᱨᱚᱝᱟ᱾ ᱭᱟ, ᱪᱮᱫ ᱠᱚᱵᱚᱱ ᱪᱤᱠᱟᱹᱭᱟ ᱢᱟᱥᱮ? ᱯᱟᱹᱣᱨᱟᱹ ᱧᱩ ᱦᱚᱸ ᱵᱟᱝ ᱧᱟᱢᱚᱜ ᱠᱟᱱ ᱫᱚ, ᱯᱟᱹᱣᱨᱟᱹ ᱧᱩ ᱯᱩᱭᱥᱟᱹ ᱠᱚᱫᱚ ᱚᱠᱟ ᱨᱮᱵᱚᱱ ᱧᱟᱢᱟ ᱢᱟᱥᱮ? ᱟᱹᱰᱤ ᱫᱤᱱ ᱠᱷᱚᱱ ᱧᱩ ᱦᱚᱸ ᱵᱟᱹᱧ ᱧᱩ ᱵᱟᱲᱟ ᱟᱠᱟᱫ᱾ ᱤᱧ ᱦᱚᱸ ᱵᱟᱹᱧ ᱧᱩ ᱵᱟᱲᱟ ᱟᱠᱟᱫ ᱫᱚ ᱢᱟᱥᱮ, ᱫᱮᱴ᱾ ᱵᱩᱫᱽᱫᱷᱤ ᱜᱮ ᱞᱟᱹᱭ ᱢᱮᱥᱮ᱾ ᱵᱟᱝᱟ, ᱵᱟᱝᱟ, ᱵᱟᱦᱨᱮ ᱵᱚᱱ ᱪᱟᱞᱟᱣ ᱞᱮᱱᱠᱷᱟᱱ ᱵᱟᱝ ᱜᱟᱱ ᱠᱚᱜᱼᱟ ᱥᱮ ᱪᱮᱫ? ᱭᱟ, ᱟᱹᱰᱤ ᱥᱟᱺᱜᱤᱧ ᱨᱮᱱᱟᱜ ᱮᱢ ᱠᱟᱛᱷᱟ ᱠᱮᱫ ᱫᱚ᱾ ᱟᱫᱚ ᱵᱟᱠᱷᱟᱡ ᱫᱚ᱾ ᱥᱩᱨ ᱠᱚᱨᱮᱱᱟᱜ ᱵᱟᱝ ᱜᱟᱱᱚᱜᱼᱟ? ᱚᱱᱟ ᱜᱮᱛᱚ᱾ ᱟᱪᱪᱷᱟ, ᱤᱧ ᱴᱷᱮᱱ ᱢᱤᱫᱴᱟᱝ ᱵᱩᱫᱽᱫᱷᱤ ᱢᱮᱱᱟᱜᱼᱟ᱾ ᱢᱟ ᱞᱟᱹᱭ ᱛᱟᱵᱚᱱ᱾ ᱚᱱᱠᱟᱭᱟᱵᱚᱱ᱾ ᱢᱟ ᱞᱟᱹᱭ ᱛᱟᱵᱚᱱ ᱛᱟᱦᱚᱞᱮ᱾ ᱱᱮᱛᱟᱨ ᱢᱟ ᱡᱟᱦᱟᱸ ᱛᱤᱱᱟᱹᱜ ᱵᱷᱟᱹᱰᱣᱟᱹ ᱠᱚᱲᱟ ᱠᱚ ᱢᱮᱱᱟᱜ ᱠᱚᱣᱟ ᱥᱮ, ᱦᱮᱸ, ᱦᱮᱸ᱾ ᱟᱫᱚ ᱩᱱᱠᱩ ᱟᱵᱚ ᱢᱤᱫᱴᱟᱝ ᱞᱚᱵ ᱜᱩᱨᱩᱧ ᱵᱮᱱᱟᱜ ᱛᱟᱵᱚᱱᱟ ᱤᱧ᱾ ᱦᱮᱸ᱾ ᱟᱫᱚ ᱠᱚ ᱦᱤᱡᱩᱜᱼᱟ ᱤᱱᱟᱹ ᱠᱷᱟᱱ ᱤᱧ ᱴᱷᱮᱱ, ᱢᱟᱱᱮ ᱟᱵᱚ ᱴᱷᱮᱱ ᱠᱚ ᱦᱤᱡᱩᱜᱼᱟ᱾ ᱦᱮᱸ, ᱦᱮᱸ, ᱦᱮᱸ᱾ ᱟᱫᱚ ᱛᱤᱱ ᱫᱷᱟᱣ ᱠᱚ ᱦᱤᱡᱩᱜᱼᱟ, ᱢᱟᱱᱮ ᱟᱫᱚ ᱞᱚᱵ ᱨᱮᱱᱟᱜ ᱚᱱᱟ ᱫᱩᱞᱟᱹᱲ ᱥᱚᱥᱤᱥᱚᱱ ᱵᱚᱱ ᱮᱢᱟ ᱠᱚᱣᱟ᱾ ᱦᱮᱸ᱾ ᱟᱫᱚ ᱤᱱᱟᱹ ᱠᱷᱟᱱ ᱛᱤᱱ ᱫᱷᱟᱣ ᱠᱚ ᱦᱤᱡᱩᱜᱼᱟ, ᱩᱱ ᱫᱷᱟᱣ 500 ᱴᱟᱠᱟ ᱛᱮᱵᱚᱱ ᱟᱹᱫᱟᱹᱭ ᱠᱚᱣᱟ᱾ ᱤᱱᱟᱹ ᱠᱷᱟᱱ ᱜᱮ ᱟᱨ ᱤᱝᱞᱤᱥ ᱢᱟ ᱦᱩᱭᱮᱱ ᱛᱟᱵᱚᱱᱟ, ᱟᱫᱚ ᱪᱮᱫ? ᱮᱠᱫᱚᱢ ᱴᱷᱤᱠ ᱠᱟᱛᱷᱟ ᱜᱮᱢ ᱢᱮᱱ ᱟᱠᱟᱫ᱾ ᱚᱱᱟ ᱜᱮᱵᱚᱱ ᱠᱚᱨᱟᱣᱟ, ᱚᱱᱟ ᱜᱮᱵᱚᱱ ᱠᱚᱨᱟᱣᱟ᱾ ᱦᱳᱭ, ᱚᱱᱟ ᱜᱮᱵᱚᱱ ᱠᱚᱨᱟᱣᱟ᱾ ᱦᱮᱸ, ᱵᱚᱱ, ᱪᱚᱞᱚ ᱵᱚᱱ, ᱪᱚᱞᱚ ᱵᱚᱱ, ᱪᱚᱞᱚ ᱵᱚᱱ᱾ 2, 3, ᱥᱴᱟᱨᱴ᱾ ᱭᱟ ᱢᱟ, ᱭᱟ ᱩᱠᱩᱨ ᱭᱟ, ᱱᱤᱛ ᱦᱚᱸ ᱚᱠᱚᱭ ᱵᱟᱠᱚ ᱦᱮᱡ ᱞᱮᱱ ᱫᱚ? ᱪᱮᱫ ᱢᱟ ᱵᱩᱫᱽᱫᱷᱤ ᱜᱮ ᱵᱮᱠᱟᱨ ᱜᱮᱭᱟ᱾ ᱭᱟ, ᱦᱤᱡᱩᱜ ᱟᱠᱚ ᱦᱟᱯᱮ, ᱠᱟᱹᱢᱤ ᱞᱮᱱᱠᱷᱟᱱ ᱛᱤᱱᱟᱹᱜ ᱵᱚᱱ ᱠᱚᱥᱴᱚ ᱠᱚᱜᱼᱟ ᱢᱟᱥᱮ? ᱭᱟ, ᱨᱮᱸᱜᱮᱡ ᱠᱟᱱ ᱫᱚ ᱱᱤᱛᱚᱜ ᱦᱚᱸ ᱢᱟᱥᱮ᱾ 2 ᱜᱷᱚᱱᱴᱟ ᱜᱟᱱ ᱦᱤᱡᱩᱜ ᱟᱠᱚ ᱦᱟᱯᱮ, ᱩᱱᱟᱹᱜ ᱵᱤᱱ ᱞᱚᱜᱚᱱ ᱞᱮᱱᱠᱷᱟᱱ ᱠᱤ ᱜᱟᱱᱚᱜᱼᱟ? ᱥᱤᱠᱲᱤᱡ ᱠᱚ ᱢᱟ ᱜᱮᱨ ᱜᱮᱨ ᱛᱮ ᱢᱟᱭᱟᱢ ᱠᱚ ᱡᱚᱢ ᱪᱟᱵᱟ ᱠᱮᱫ ᱛᱤᱧᱟ ᱤᱧᱟᱜ ᱢᱟ᱾ ᱭᱟ, ᱟᱹᱵᱤᱱ ᱢᱟ ᱟᱹᱰᱤ ᱵᱤᱱ ᱞᱚᱜᱚᱱᱮᱱ ᱫᱚ, ᱩᱱᱟᱹᱜ ᱞᱚᱜᱚᱱ ᱞᱮᱠᱷᱟᱱ ᱫᱚ ᱵᱟᱝ ᱜᱟᱱᱚᱜᱼᱟ᱾ ᱦᱤᱡᱩᱜ ᱠᱟᱱᱟ ᱠᱚ ᱛᱚ, ᱦᱤᱡᱩᱜ ᱟᱠᱚ ᱱᱤᱛ ᱜᱮ᱾ ᱠᱚᱭᱚᱜ ᱠᱟᱠᱚ ᱵᱤᱱ ᱥᱮ ᱦᱟᱱᱛᱮ᱾ ᱱᱚᱜᱼᱚᱭ ᱧᱮᱞ ᱢᱮ, ᱤᱧ ᱵᱟᱵᱟ ᱥᱩᱠᱨᱤ ᱢᱟ ᱤᱡᱟᱹᱧ ᱟᱹᱜᱩ ᱟᱠᱟᱫᱟ ᱚᱱᱟ ᱞᱟᱹᱜᱤᱫ ᱛᱮ᱾ ᱭᱟ, ᱟᱹᱨᱩᱵ ᱥᱚᱢᱚᱭ ᱦᱚᱸ ᱵᱟᱢ ᱧᱟᱢ ᱞᱮᱫᱼᱟ ᱫᱚ᱾ ᱟᱫᱚᱢ ᱪᱤᱠᱟᱹᱭᱟ? ᱭᱟ, ᱵᱷᱟᱜᱚᱜ ᱟᱢ ᱥᱮ ᱟᱹᱵᱩᱜᱟ? ᱚᱱᱠᱟ ᱜᱤᱧ ᱟᱹᱜᱩ ᱠᱟᱫᱟ, ᱦᱟᱱᱮ ᱢᱤᱫᱴᱮᱱ ᱟᱹᱜᱩ ᱠᱟᱫᱟ, ᱦᱤᱡᱩᱜᱼᱟ, ᱱᱚᱣᱟ ᱢᱟᱭᱟᱢ ᱠᱚᱠᱚ ᱧᱮᱞ ᱛᱟᱵᱚᱱ ᱠᱷᱟᱱ ᱪᱮᱫ ᱠᱚ ᱢᱮᱛᱟᱜᱼᱟ? ᱱᱚᱣᱟ ᱫᱚᱵᱚᱱ ᱞᱟᱹᱭᱟ ᱠᱚᱞᱮ ᱯᱟᱴᱷᱟ ᱞᱮ ᱵᱩᱞᱤ ᱞᱮᱫ ᱠᱚᱫᱚ, ᱢᱟᱹᱱᱥᱤᱠ ᱠᱚ ᱮᱢ ᱦᱚᱴᱚ ᱠᱟᱜ ᱛᱟᱦᱮᱸᱫ᱾ ᱴᱷᱤᱠ ᱜᱮᱭᱟ, ᱚᱱᱟ ᱠᱚᱫᱚ ᱴᱷᱤᱠ ᱜᱮᱭᱟ᱾ ᱠᱚᱭᱚᱜ ᱠᱚᱵᱤᱱ, ᱦᱤᱡᱩᱜ ᱠᱟᱱᱟ ᱠᱚ ᱥᱮ ᱪᱮᱫ? ᱭᱟ, ᱩᱠᱩᱨ ᱚᱠᱚᱭ ᱦᱚᱸ ᱵᱟᱹᱧ ᱧᱮᱞ ᱧᱟᱢᱮᱫ ᱠᱚᱣᱟ ᱱᱤᱛᱚᱜ ᱦᱚᱸ᱾ ᱵᱟᱹᱨᱩ ᱵᱩᱴᱟᱹᱨᱮ ᱵᱟᱱᱟᱢ ᱥᱟᱲᱠᱟᱱ, ᱛᱤᱨᱤᱞ ᱵᱩᱴᱟᱹᱨᱮ ᱛᱤᱨᱭᱟᱹ᱾ ᱵᱟᱹᱨᱩ ᱵᱩᱴᱟᱹᱨᱮ ᱵᱟᱱᱟᱢ ᱥᱟᱲᱠᱟᱱ, ᱛᱤᱨᱤᱞ ᱵᱩᱴᱟᱹᱨᱮ ᱛᱤᱨᱭᱟᱹ᱾ ᱤᱧ ᱫᱩᱧ ᱚᱨᱚᱝᱟ, ᱤᱧ ᱫᱩᱧ ᱚᱨᱚᱝᱟ, ᱫᱩᱞᱟᱹᱲ ᱜᱟᱛᱮ ᱟᱸᱡᱚᱢᱟ᱾ ᱤᱧ ᱫᱩᱧ ᱚᱨᱚᱝᱟ, ᱤᱧ ᱫᱩᱧ ᱚᱨᱚᱝᱟ᱾ ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝᱟ? ᱜᱮᱴ ᱠᱚᱫᱚ ᱞᱟᱲᱟᱭ ᱯᱮ᱾ ᱛᱤᱱᱟᱹᱜ ᱜᱷᱟᱹᱲᱤᱡ ᱵᱟᱦᱨᱮ ᱨᱮᱫᱚᱧ ᱛᱤᱸᱜᱩᱱᱟ? ᱪᱟᱹᱵᱤ ᱠᱟᱜᱼᱟ ᱠᱚ ᱱᱩᱠᱩ ᱦᱚᱸ᱾ ᱢᱮᱛᱟ ᱠᱚᱣᱟ, ᱚᱠᱚᱭ ᱠᱚ ᱚᱲᱟᱜ ᱨᱮ ᱦᱮᱱᱟᱜ ᱯᱮᱭᱟ ᱥᱮ ᱵᱟᱝᱟ? ᱡᱷᱤᱡ ᱯᱮ᱾ ᱢᱮᱱᱟᱜ ᱞᱤᱧ ᱜᱮᱭᱟ ᱚᱲᱟᱜ ᱨᱮᱜᱮ᱾ ᱡᱷᱤᱡ ᱯᱮ, ᱡᱷᱤᱡ ᱯᱮ, ᱡᱷᱤᱡ ᱯᱮ, ᱡᱷᱤᱡ ᱯᱮ᱾ ᱱᱚᱣᱟ ᱜᱮ ᱜᱩᱨᱩ ᱜᱚᱢᱠᱮ ᱚᱲᱟᱜ᱾ ᱦᱳᱭ, ᱱᱚᱣᱟ ᱜᱮ᱾ ᱦᱳᱭ, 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 ᱦᱳᱭ᱾ ᱪᱚᱞᱚ᱾ ᱦᱮᱸ᱾ ᱚᱸᱰᱮ ᱤᱧ ᱥᱟᱵ ᱟᱠᱟᱱᱟ ᱢᱟᱥᱮ᱾ ᱭᱟ ᱢᱟᱭᱟ, ᱵᱟᱝ ᱦᱤᱡᱩᱜ ᱠᱟᱱᱟ, ᱜᱚᱦᱚᱲ ᱢᱮ᱾ ᱜᱚᱦᱚᱲ ᱢᱮ᱾ ᱦᱟᱯᱮ, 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 ᱦᱟᱯᱮ᱾ ᱟᱹᱵᱤᱱ ᱫᱚ ᱫᱟᱹᱨᱣᱟᱱ ᱥᱮ ᱪᱤᱞᱤ? ᱚᱠᱟ ᱞᱮᱠᱟ? ᱡᱷᱤᱡ ᱦᱚᱸ ᱵᱟᱹᱵᱤᱱ ᱡᱷᱤᱡ ᱫᱟᱲᱮᱭᱟᱜ ᱠᱟᱱᱟ᱾ ᱜᱚᱦᱚᱲ ᱵᱟᱲᱟᱭᱮᱫ ᱵᱤᱱ᱾ ᱵᱟᱹᱵᱤᱱ ᱫᱟᱲᱮᱭᱟᱜ ᱠᱟᱱᱟ᱾ ᱦᱟᱯᱮ, ᱦᱟᱯᱮ, ᱱᱚᱝᱠᱟ ᱥᱟᱵ ᱠᱟᱜ ᱵᱤᱱ᱾ ᱦᱚᱸ, ᱢᱟ᱾ ᱜᱚᱦᱚᱲ ᱵᱤᱱ, ᱦᱮᱸ? ᱦᱚᱸ, ᱢᱟ᱾ ᱜᱚᱦᱚᱲ ᱵᱤᱱ, ᱦᱳᱭ᱾ ᱦᱚᱸ, ᱦᱚᱸ, ᱢᱟᱨᱚ, ᱢᱟᱨᱚ᱾ ᱭᱟ, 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 ᱟᱹᱵᱤᱱ ᱜᱩᱲᱫᱟᱹᱣ ᱫᱮ᱾ ᱚᱠᱟ ᱞᱮᱠᱟ ᱮᱢ ᱜᱩᱛᱤᱭᱟᱹ ᱠᱮᱫᱟ? ᱜᱩᱲᱫᱟᱹᱣ ᱦᱚᱪᱚ ᱠᱮᱫ ᱞᱤᱧ ᱫᱚ᱾ ᱵᱚᱞᱚᱱᱟᱹᱧ? ᱦᱳᱭ, ᱦᱤᱡᱩᱜ, ᱦᱤᱡᱩᱜ, ᱦᱤᱡᱩᱜ᱾ ᱦᱮᱸ? ᱦᱤᱡᱩᱜ, ᱦᱤᱡᱩᱜ᱾ ᱭᱟ, ᱟᱹᱵᱤᱱ ᱵᱤᱱ ᱜᱩᱲᱫᱟᱹᱣ ᱮᱱᱟ ᱵᱟ? ᱳᱭ, ᱪᱮᱫ ᱞᱤᱧ ᱪᱤᱠᱟᱹᱭᱟ? ᱭᱟ, ᱵᱚᱛᱚᱨ ᱜᱤᱧ ᱧᱮᱞᱮᱫ ᱵᱤᱱ ᱫᱚ, ᱱᱟ, ᱛᱟᱨ᱾ ᱮ, ᱵᱟᱝ᱾ ᱛᱟᱣᱞᱤ ᱠᱚᱵᱤᱱ ᱥᱟᱵ ᱠᱟᱣᱱᱟ᱾ ᱢᱟᱱᱥᱤᱠ ᱞᱟᱹᱜᱤᱫ ᱛᱮ, ᱯᱟᱴᱷᱟ ᱢᱟᱜ ᱞᱟᱹᱜᱤᱫ ᱛᱮ ᱱᱚᱣᱟ ᱠᱚᱫᱚ᱾ ᱵᱟᱹᱵᱤᱱ ᱢᱟᱜᱤᱧᱟ ᱛᱚ? ᱵᱟᱝ, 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 ᱦᱮᱸ? ᱵᱟᱝ, ᱵᱟᱝ, ᱵᱟᱝ᱾ ᱵᱟᱝ, ᱵᱟᱹᱧ ᱪᱟᱞᱟᱜᱼᱟ ᱤᱧ ᱫᱚ᱾ ᱵᱟᱝ, ᱵᱟᱝ, ᱵᱟᱝ᱾ ᱦᱳᱭ, ᱵᱟᱹᱵᱤᱱ ᱢᱟᱜᱤᱧᱟ᱾ ᱭᱟ, ᱵᱟᱝ, ᱭᱟ᱾ ᱮ, ᱜᱷᱚᱲᱟᱭᱮᱢ ᱭᱟ᱾ ᱭᱟ᱾ ᱤᱫᱤᱭᱮᱢ ᱭᱟ᱾ ᱞᱟᱹᱭ ᱛᱟᱢ ᱧᱩᱛᱩᱢ ᱪᱮᱫ? ᱜᱩᱨᱩ ᱜᱚᱢᱠᱮ, ᱪᱮᱫ ᱞᱤᱧ ᱞᱟᱹᱭᱟ, ᱟᱹᱞᱤᱧ ᱫᱚ ᱟᱹᱰᱤ ᱥᱟᱺᱜᱤᱧ ᱠᱷᱚᱡ ᱞᱤᱧ ᱦᱮᱡ ᱟᱠᱟᱱᱟ᱾ ᱟᱨ ᱟᱹᱞᱤᱧᱟᱜ ᱟᱹᱛᱩ ᱫᱚ ᱦᱩᱭᱩᱜ ᱠᱟᱱᱟ ᱯᱟᱨᱪᱟᱱ ᱴᱚᱞᱟ᱾ ᱟᱨ ᱧᱩᱛᱩᱢ ᱛᱟᱹᱞᱤᱧ ᱫᱚ ᱩᱫᱽᱢᱟᱹ ᱥᱟᱬ᱾ ᱯᱟᱛᱟ ᱧᱮᱞ ᱞᱟᱝ ᱪᱟᱞᱟᱜ᱾ ᱮᱱᱟᱝ ᱠᱷᱚᱱᱟᱜ ᱥᱟᱹᱛ ᱤᱧ ᱢᱮᱛᱟᱢ ᱠᱟᱱᱟ, ᱥᱟᱹᱛ ᱜᱮ ᱵᱟᱢ ᱥᱟᱹᱛ ᱥᱟᱹᱛ ᱫᱚ ᱥᱟᱹᱛᱟᱹᱜ ᱠᱟᱱ ᱜᱮᱭᱟ, ᱟᱫᱚ ᱯᱟᱛᱟ ᱧᱮᱞ ᱡᱚᱛᱚ ᱠᱚ ᱵᱟᱹᱜᱤᱭᱟᱜ ᱞᱟᱝᱟ᱾ ᱚᱲᱟᱜ ᱨᱮ ᱢᱟᱱᱮ ᱦᱟᱱᱟ ᱱᱚᱣᱟ ᱠᱟᱹᱢᱤ ᱵᱟᱲᱟ ᱛᱤᱧ ᱫᱮᱨᱤᱭᱮᱱᱟ᱾ ᱦᱳᱭ ᱥᱮ, ᱚᱱᱟ ᱛᱮᱜᱮ ᱛᱚ᱾ ᱦᱳᱭ᱾ ᱮ ᱢᱟᱹᱭ, ᱟᱸᱡᱚᱢ ᱵᱤᱱ ᱥᱮ᱾ ᱪᱮᱫ ᱟᱹᱞᱤᱧ ᱮᱢᱚᱜ ᱞᱤᱧᱟ? ᱦᱳᱭ, ᱦᱳᱭ, ᱟᱹᱵᱤᱱ ᱜᱮ, ᱟᱹᱵᱤᱱ ᱜᱮ᱾ ᱦᱮᱡ ᱞᱮᱱ ᱵᱤᱱ ᱥᱮ᱾ ᱠᱟᱛᱷᱟ ᱫᱚ ᱪᱮᱫ ᱦᱚᱸ ᱵᱟᱝᱟ᱾ ᱠᱟᱹᱴᱤᱡ, ᱠᱟᱹᱴᱤᱡ᱾ ᱟᱪᱪᱷᱟ, ᱠᱟᱛᱷᱟ ᱫᱚ ᱪᱮᱫ ᱦᱚᱸ ᱵᱟᱝᱟ, ᱟᱫᱚ ᱢᱤᱫᱴᱟᱝ ᱠᱟᱛᱷᱟ ᱢᱮᱱ ᱥᱟᱱᱟᱧ ᱠᱟᱱ ᱛᱟᱦᱮᱸᱫ᱾ ᱪᱮᱫ ᱠᱟᱛᱷᱟ? ᱪᱮᱫ ᱠᱟᱛᱷᱟ? ᱟᱫᱚ ᱞᱟᱹᱭ ᱩᱛᱟᱹᱨᱟᱹᱧ? ᱞᱟᱹᱭ ᱢᱮ᱾ ᱟᱫᱚ ᱵᱟᱹᱵᱤᱱ ᱟᱹᱲᱤᱥᱚᱜᱼᱟ ᱥᱮ? ᱪᱮᱫᱟᱜ ᱞᱤᱧ ᱟᱹᱲᱤᱥᱚᱜᱼᱟ? ᱟᱫᱚ ᱞᱟᱹᱭ ᱩᱛᱟᱹᱨᱟᱹᱧ, ᱦᱮᱸ? ᱦᱮᱸ, ᱞᱟᱹᱭ ᱩᱛᱟᱹᱨ ᱢᱮ᱾ ᱟᱞᱚᱵᱤᱱ ᱟᱹᱲᱤᱥᱚᱜᱼᱟ, ᱦᱳᱭ? ᱵᱟᱝ, ᱵᱟᱹᱞᱤᱧ ᱟᱹᱲᱤᱥᱚᱜᱼᱟ᱾ ᱵᱮᱥ ᱠᱟᱛᱷᱟ ᱜᱮ, ᱵᱮᱥ ᱠᱟᱛᱷᱟ ᱜᱮ, ᱟᱵᱚ ᱱᱚᱣᱟ ᱥᱟᱶᱛᱟ ᱨᱮᱱᱟᱜ ᱠᱟᱛᱷᱟ ᱜᱮ᱾ ᱠᱷᱟᱨᱟᱯ ᱠᱟᱛᱷᱟ ᱠᱚᱫᱚ ᱵᱟᱝᱟ᱾ ᱠᱟᱛᱷᱟ ᱫᱚ ᱦᱩᱭᱩᱜ ᱠᱟᱱᱟ, ᱱᱚᱣᱟ ᱢᱟ ᱦᱟᱸᱜ ᱵᱟᱦᱟ ᱠᱟᱱᱟ, ᱦᱮᱸ? ᱵᱟᱦᱟ ᱠᱟᱱᱟ᱾ ᱵᱟᱦᱟ ᱵᱤᱱ ᱦᱟᱛᱟᱣᱟ? ᱵᱟᱦᱟ ᱞᱤᱧ ᱦᱟᱛᱟᱣᱟ᱾ ᱦᱳᱭ, ᱦᱟᱛᱟᱣ ᱧᱚᱜᱟ ᱵᱤᱱ ᱩᱛᱠᱟᱹᱢ᱾ ᱟᱨ ᱢᱤᱫᱴᱟᱝ ᱠᱟᱛᱷᱟᱧ ᱢᱮᱱ ᱠᱮᱵᱤᱱᱟ᱾ ᱪᱮᱫ ᱠᱟᱛᱷᱟ? ᱟᱨ ᱱᱚᱣᱟ ᱥᱟᱵ ᱧᱚᱜ ᱵᱤᱱ᱾ ᱮᱜᱳ ᱫᱩᱞᱦᱟᱹ, ᱮᱜᱳ, ᱮᱜᱳ ᱡᱤᱣᱤ ᱡᱩᱨᱤ ᱜᱟᱛᱮ ᱛᱤᱧ᱾ ᱟᱫᱚ ᱟᱹᱵᱤᱱ, ᱤᱧ ᱫᱚ ᱟᱢ ᱟᱹᱰᱤ ᱡᱳᱨ ᱜᱮ, ᱟᱹᱰᱤ ᱡᱳᱨ ᱜᱮ ᱪᱮᱫ ᱮ ᱞᱟᱹᱭ ᱟᱹᱫᱤᱧᱟ ᱜᱩᱨᱩ ᱜᱚᱢᱠᱮ, ᱟᱹᱰᱤ ᱡᱳᱨ, ᱟᱹᱰᱤ ᱡᱳᱨ ᱤᱭᱟᱹ ᱥᱟᱱᱟᱧ ᱠᱟᱱᱟ᱾ ᱪᱮᱫ ᱮᱢ ᱞᱟᱹᱭ ᱠᱮᱫᱟ? ᱟᱨᱮ, ᱤᱭᱟᱹ ᱥᱟᱱᱟᱭᱮᱫ ᱢᱮᱭᱟ? ᱦᱳᱭ, ᱟᱹᱰᱤ ᱡᱳᱨ ᱤᱭᱟᱹ ᱥᱟᱱᱟᱧ ᱠᱟᱱᱟ᱾ ᱪᱮᱫ ᱮᱢ ᱞᱟᱹᱭ ᱠᱮᱫᱟ? ᱥᱟᱵᱮ ᱢᱮ ᱥᱮ ᱱᱟ, ᱥᱟᱵᱮ ᱢᱮ, ᱥᱟᱵᱮ ᱢᱮ᱾ ᱪᱮᱫ ᱠᱷᱟᱨᱟᱯ ᱤᱧ ᱞᱟᱹᱭ ᱠᱮᱫ ᱛᱮ? ᱟᱭᱳ, ᱟᱭᱳ, ᱪᱤᱠᱟᱹᱧ ᱠᱟᱱᱟ ᱵᱤᱱ? ᱛᱤᱸᱜᱩᱱ ᱢᱮ ᱦᱮᱨᱮᱞ, ᱟᱨ ᱢᱤᱫ ᱫᱷᱟᱣ ᱧᱟᱢ ᱛᱮᱫ ᱞᱤᱧ ᱧᱟᱢ ᱢᱮᱢᱟ᱾ ᱛᱚᱵᱮ ᱨᱮ ᱥᱮ ᱛᱤᱥ ᱵᱟᱹᱞᱤᱧ ᱧᱟᱢ ᱢᱮᱭᱟ ᱦᱮᱨᱮᱞ, 12 ᱞᱤᱧ ᱵᱟᱡᱟᱣ ᱛᱟᱢᱟ᱾ ᱪᱚᱞᱚ, ᱥᱴᱟᱨᱴ᱾ ᱵᱟᱢ ᱧᱮᱞᱤᱧ ᱠᱟᱱᱟ ᱵᱟᱹᱦᱩ ᱠᱩᱲᱤ ᱫᱚ I love you ᱢᱮᱛᱟᱧ ᱠᱟᱱ ᱫᱚ? ᱟᱫᱚ ᱵᱟᱹᱦᱩ ᱠᱩᱲᱤ ᱫᱚ I love you ᱢᱮᱱ ᱫᱚ ᱵᱟᱝ ᱜᱟᱱᱚᱜ ᱛᱮ? ᱮ ᱜᱚ, ᱦᱤᱡᱩᱜ ᱢᱮᱥᱮ, ᱦᱤᱡᱩᱜ ᱢᱮ᱾ ᱟᱢ ᱪᱮᱫ ᱞᱟᱹᱭᱟᱹᱧ ᱠᱟᱱ ᱫᱚ? ᱦᱳᱭ, ᱪᱤᱞᱤ ᱯᱟᱜᱽᱞᱟ ᱞᱮᱠᱟᱱᱤᱡ ᱦᱮᱡ ᱟᱠᱟᱱ ᱫᱚ᱾ ᱟᱨ ᱩᱱᱠᱩ ᱠᱚ ᱦᱚᱦᱚᱣᱟᱭ ᱠᱟᱱᱟ᱾ ᱟᱢᱤᱧ ᱢᱮᱛᱟᱢ ᱠᱟᱱᱟ, ᱟᱨ ᱮᱴᱟᱜ ᱠᱚᱫᱚ ᱪᱮᱫᱟᱜ ᱮᱢ ᱦᱚᱦᱚ ᱟᱠᱚ ᱠᱟᱱᱟ? ᱟᱢᱤᱧ ᱢᱮᱛᱟᱢ ᱠᱟᱱᱟ I love you, ᱟᱢ ᱵᱟᱢ ᱵᱩᱡᱷᱟᱹᱣᱮᱫᱼᱟ ᱪᱮᱫᱟᱜ? ᱟᱨ ᱤᱧ ᱦᱚᱲ ᱫᱚ ᱵᱟᱹᱧ ᱦᱚᱦᱚᱭᱟ, ᱤᱧ ᱦᱚᱲ ᱢᱮᱱᱟᱭ ᱫᱚ᱾ ᱟᱢᱤᱧ ᱦᱚᱲ? ᱪᱤᱞᱤ ᱦᱚᱲ ᱠᱚ ᱭᱟ? ᱪᱮᱫᱟᱜ ᱵᱟᱢ ᱵᱩᱡᱷᱟᱹᱣᱮᱫᱼᱟ? ᱚᱠᱚᱭᱟ? ᱮ, ᱟᱢ ᱵᱟᱵᱟᱭᱟ? ᱟᱹᱵᱤᱱ ᱫᱚ ᱚᱠᱚᱭ? ᱟᱹᱞᱤᱧ ᱚᱠᱚᱭ ᱵᱟᱢ ᱧᱮᱞ ᱴᱷᱤᱠᱟᱹᱧ ᱠᱟᱱᱟ, ᱚᱠᱚᱭ ᱠᱟᱱᱟᱭ? ᱱᱚᱣᱟ, ᱩᱱᱤ ᱜᱮ I love you ᱢᱮᱛᱟᱫᱤᱧ ᱛᱟᱦᱮᱸᱫ᱾ ᱭᱟ, ᱱᱩᱭ ᱡᱚᱠᱟᱨ ᱵᱩᱥᱟᱹᱜ᱾ ᱦᱮᱸ? ᱥᱟᱞᱟ ᱮᱢᱚᱱ ᱠᱟᱱᱟ᱾ ᱦᱮᱸ, ᱦᱮᱸ, ᱦᱮᱸ᱾ ᱦᱮᱭ! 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 ᱟᱯᱮᱭᱟᱜ ᱦᱮᱸ᱾ ᱜᱚᱪᱷᱟᱭᱟ, ᱵᱟᱦᱟᱢ ᱜᱚᱪᱷᱟᱭᱟ, ᱜᱚᱪᱷᱟ ᱵᱟᱦᱟ ᱥᱚᱜᱼᱟ᱾ ᱥᱚ ᱥᱚᱸᱫᱷᱟᱲ, ᱥᱚ ᱥᱚᱸᱫᱷᱟᱲ, ᱡᱤᱣᱤ ᱨᱟᱲᱮᱡᱟᱭ᱾ ᱥᱚ ᱥᱚᱸᱫᱷᱟᱲ, ᱥᱚ ᱥᱚᱸᱫᱷᱟᱲ, ᱡᱤᱣᱤ ᱨᱟᱲᱮᱡᱟᱭ᱾ ᱵᱟᱹᱨᱩ ᱵᱩᱴᱟᱹᱨᱮ ᱵᱟᱱᱟᱢ ᱤᱧ ᱫᱚ ᱩᱫᱽᱢᱟᱹ ᱥᱟᱱ᱾ ᱱᱚᱰᱮ ᱫᱚ ᱪᱮᱫ ᱮᱢ ᱪᱤᱠᱟᱹᱭᱟ? ᱟᱫᱚ ᱤᱧ ᱫᱚ ᱜᱟᱹᱭ ᱴᱷᱮᱱᱤᱧ ᱦᱮᱡ ᱞᱮᱱᱟ᱾ ᱤᱧ ᱫᱚ ᱪᱮᱫ ᱫᱚ ᱜᱟᱹᱭ ᱦᱚᱸ ᱵᱟᱹᱧ ᱧᱮᱞ᱾ ᱤᱧ ᱢᱟ ᱜᱟᱹᱭᱤᱧ ᱯᱟᱱᱛᱮᱭᱮᱫ ᱠᱚᱣᱟ, ᱟᱫᱚ ᱟᱫᱚ ᱤᱧ ᱫᱚ ᱪᱮᱫ ᱨᱮ ᱵᱟᱝ ᱧᱮᱞᱤᱧ ᱠᱟᱱᱟ ᱥᱮ? ᱟᱫᱚ ᱪᱤᱠᱟᱹ ᱜᱚᱫ ᱮᱱᱛᱮ? ᱤᱧᱟᱹᱜ ᱫᱚ ᱦᱤᱡᱩᱜ ᱵᱟᱭ ᱜᱮ, ᱜᱟᱹᱭ ᱨᱮ ᱜᱟᱛᱮ ᱜᱮ ᱵᱟᱝ? ᱚᱱᱠᱟ ᱜᱤᱧ ᱵᱩᱡᱷᱟᱹᱣ ᱠᱮᱫ ᱢᱟ ᱫᱚ᱾ ᱮ ᱫᱟ, ᱦᱤᱡᱩᱜ ᱢᱮᱥᱮ, ᱟᱨ ᱩᱫᱽᱢᱟᱹ ᱥᱟᱱ ᱦᱮᱡ ᱟᱠᱟᱱᱟ᱾ ᱚᱠᱚᱭ ᱟᱨᱦᱚᱸᱢ ᱦᱚᱦᱚᱣᱟᱭ ᱠᱟᱱᱟ? ᱚᱠᱚᱭ ᱦᱚᱸ ᱵᱟᱝ ᱜᱮ᱾ ᱦᱮᱸ? ᱚᱠᱚᱭ ᱦᱚᱸ ᱵᱟᱝ ᱜᱮ, ᱤᱧ ᱜᱮ ᱦᱚᱦᱚᱣᱟᱭ ᱠᱟᱱᱟ᱾ ᱟᱢ ᱫᱚᱭᱮᱢ ᱦᱚᱦᱚᱣᱟᱭ ᱠᱟᱱᱟ? ᱦᱳᱭ᱾ ᱟᱢ ᱫᱚ ᱪᱤᱠᱟᱹᱭᱟᱭ ᱱᱚᱰᱮ ᱫᱚ? ᱧᱮᱞᱮ ᱩᱫᱽᱢᱟᱹ ᱥᱟᱱ ᱪᱮᱫ ᱞᱮᱠᱟᱱ ᱮᱱᱮᱡ ᱠᱟᱱᱟ᱾ ᱢᱟ ᱦᱚᱦᱚᱣᱟᱭ ᱢᱮ, ᱦᱚᱦᱚᱣᱟᱭ ᱢᱮ ᱛᱚᱵᱮ᱾ ᱮ ᱫᱟ, ᱞᱚᱜᱚᱱ ᱦᱤᱡᱩᱜ ᱢᱮᱥᱮ, ᱟᱨ ᱱᱚᱰᱮ ᱩᱫᱽᱢᱟᱹ ᱥᱟᱱ ᱞᱮ ᱪᱟᱞᱟᱜᱼᱟ᱾ ᱟᱨᱦᱚᱸ ᱞᱟᱲᱟᱣ ᱢᱮ᱾ ᱚᱱᱠᱟ ᱠᱚ ᱤᱭᱟᱹ᱾ ᱞᱟᱲᱟᱣ ᱛᱟᱢ᱾ ᱵᱟᱹᱭ ᱵᱟᱹᱭ ᱛᱮ ᱟᱹᱪᱩᱨᱚᱜ ᱢᱮ, ᱟᱹᱰᱤ ᱟᱥᱛᱮ ᱟᱥᱛᱮ ᱟᱹᱪᱩᱨᱚᱜ ᱢᱮ᱾ ᱵᱟᱹᱭ ᱵᱟᱹᱭ ᱛᱮ, ᱨᱟᱹᱜᱤ ᱨᱟᱹᱜᱤ ᱛᱮ ᱠᱚᱭᱚᱜ ᱠᱚᱭᱚᱜ ᱛᱮ ᱵᱟᱹᱭ ᱵᱟᱹᱭ ᱛᱮ ᱟᱹᱪᱩᱨᱚᱜ ᱢᱮ᱾ ᱵᱟᱹᱭ ᱵᱟᱹᱭ ᱛᱮ ᱟᱹᱪᱩᱨᱚᱜ ᱢᱮ, ᱟᱨ ᱠᱟᱹᱡ ᱡᱳᱨ᱾ ᱥᱴᱟᱨᱴ᱾ ᱮ ᱢᱟᱹᱭ, ᱪᱮᱫ ᱮᱢ ᱦᱚᱦᱚᱭᱮᱜᱼᱟ? ᱮ, ᱪᱤᱠᱟᱹᱭᱮᱱᱟ? ᱮᱱᱟ ᱪᱤᱠᱟᱹᱭᱮᱱᱟ? ᱱᱩᱜᱼᱩᱭ ᱩᱫᱽᱢᱟᱹ ᱥᱟᱬᱮ ᱦᱮᱡ ᱟᱠᱟᱱᱟ᱾ ᱩᱫᱽᱢᱟᱹ ᱥᱟᱬ? ᱦᱳᱭ, ᱦᱮᱡ ᱟᱠᱟᱱᱟ ᱱᱩᱜᱼᱩᱭ᱾ ᱤᱧ ᱫᱚ ᱪᱮᱫ ᱦᱚᱸ ᱵᱟᱝ, ᱤᱧ ᱫᱚ ᱦᱮᱡ ᱠᱟᱛᱮ ᱠᱷᱟᱹᱞᱤ ᱚᱱᱟ ᱜᱟᱹᱭ ᱴᱷᱚᱠᱟᱣ ᱤᱧ ᱦᱮᱡ ᱞᱮᱱᱟ᱾ ᱦᱮᱡ ᱠᱟᱛᱮ ᱦᱟᱹᱲᱩᱵ ᱤᱧ ᱠᱟᱱ ᱛᱟᱦᱮᱸ, ᱚᱱᱟ ᱨᱟᱹᱜᱤ ᱛᱮᱜᱮ ᱫᱚ ᱟᱢ ᱢᱟᱧ ᱦᱚᱦᱚ ᱟᱠᱟᱫ ᱢᱮᱭᱟ᱾ ᱦᱟᱹᱲᱩᱵ ᱮ ᱢᱮ ᱛᱟᱦᱮᱸ? ᱪᱮᱫᱟᱜ ᱵᱟᱹᱧ ᱦᱚᱦᱚᱭᱟ? ᱟᱢ ᱫᱚ ᱪᱮᱫᱟᱜ ᱮᱢ ᱦᱟᱹᱲᱩᱵ ᱟᱠᱟᱫᱤᱧᱟ ᱜᱟᱹᱭ ᱢᱮᱱᱛᱮ? ᱤᱧ ᱦᱟᱹᱲᱩᱵ ᱠᱮᱫ ᱢᱮ ᱛᱤᱧ ᱦᱟᱹᱲᱩᱵ᱾ ᱪᱤᱠᱟᱹᱭᱮᱱᱟ? ᱪᱤᱠᱟᱹᱭᱮᱱᱟ? ᱱᱚᱜᱼᱚᱭ ᱫᱚᱢᱮ ᱫᱟᱲᱮ ᱠᱟᱛᱮ ᱦᱟᱹᱲᱩᱵ ᱵᱟᱲᱟᱭ ᱠᱟᱱᱟ᱾ ᱦᱮᱸ, ᱪᱮᱫ ᱦᱟᱹᱲᱩᱵ ᱵᱟᱲᱟᱭ ᱢᱮ? ᱫᱤᱞᱤ ᱢᱮ, ᱥᱟᱵᱮ ᱢᱮ, ᱥᱟᱵᱮ ᱢᱮ, ᱥᱟᱵᱮ ᱢᱮ᱾ ᱪᱮᱫᱟᱜ ᱵᱟᱹᱧ ᱦᱚᱦᱚᱭᱟ ᱤᱧ ᱫᱚ? ᱟᱢ ᱫᱚ ᱛᱟᱭᱚᱢ ᱥᱮᱫ ᱛᱮ ᱪᱮᱫᱟᱜ ᱮᱢ ᱦᱟᱹᱲᱩᱵ ᱟᱠᱟᱫᱤᱧᱟ? ᱮᱭ, ᱪᱤᱠᱟᱹᱭᱮᱱᱟ, ᱪᱤᱠᱟᱹᱭᱮᱱᱟ, ᱪᱤᱠᱟᱹᱭᱮᱱᱟ? ᱱᱚᱜᱼᱚᱭ ᱩᱫᱽᱢᱟᱹ ᱫᱟᱲᱮ ᱠᱟᱛᱮ ᱦᱟᱹᱲᱩᱵ ᱵᱟᱲᱟᱧ ᱠᱟᱱᱟ ᱛᱟᱭᱚᱢ ᱪᱤᱠᱟᱹᱭ ᱢᱮ, ᱦᱟᱹᱲᱩᱵ ᱵᱟᱲᱟᱭ ᱢᱮ᱾ ᱫᱤᱞᱤ ᱥᱮ ᱥᱟᱵᱮ ᱢᱮ᱾ ᱫᱟᱞᱮ ᱢᱮᱥᱮ, ᱫᱟᱞᱮ ᱢᱮ, ᱦᱟᱹᱲᱩᱵ ᱵᱟᱲᱟᱧ ᱠᱟᱱᱟ, ᱫᱟᱞᱮ ᱢᱮ᱾ ᱦᱳᱭ! ᱵᱚᱥ ᱛᱟᱯᱮ! ᱚᱠᱚᱭ ᱭᱟ ᱦᱮᱡ ᱮᱱᱟ? ᱚᱠᱚᱭ ᱦᱮᱡ ᱮᱱᱟ ᱭᱟ? ᱱᱤᱛᱚᱜ ᱚᱯᱷᱤᱥ ᱵᱚᱱᱫᱚ ᱜᱮᱭᱟ, ᱱᱤᱛᱚᱜ ᱫᱚ ᱜᱟᱯᱟ ᱦᱤᱡᱩᱜ ᱢᱮ᱾ ᱜᱟᱯᱟ, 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 ᱜᱟᱯᱟ᱾ ᱜᱟᱯᱟ ᱟᱨᱦᱚᱸ ᱞᱮ ᱮᱢᱟ ᱯᱮ, ᱛᱮᱦᱮᱧ ᱫᱚ ᱜᱟᱯᱟ, ᱜᱟᱯᱟ᱾ ᱚᱠᱚᱭ ᱭᱟ ᱵᱚᱱᱫᱚ ᱠᱮᱭᱟ? ᱚᱠᱚᱭ ᱭᱟ? ᱮᱭ, ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱱᱚᱣᱟ ᱡᱚᱛᱚ ᱵᱚᱱᱫ ᱛᱟᱯᱮ᱾ ᱪᱮᱫᱟᱜ ᱞᱮ ᱵᱚᱱᱫᱚ? ᱪᱮᱫᱟᱜ ᱞᱮ ᱵᱚᱱᱫᱚ? ᱟᱢ ᱫᱚ ᱚᱠᱚᱭ ᱭᱟ? ᱚᱠᱚᱭ? ᱮᱭ, ᱤᱧ ᱫᱚ ᱩᱫᱽᱢᱟᱹ ᱥᱟᱨ᱾ ᱦᱮᱸ? ᱩᱫᱽᱢᱟᱹ ᱥᱟᱨ? ᱩᱫᱽᱢᱟᱹ ᱥᱟᱨ? ᱜᱷᱚᱴᱚᱱᱟ ᱵᱟᱯᱮ ᱟᱸᱡᱚᱢ ᱞᱮᱜᱼᱟ ᱱᱤᱛ ᱜᱮ? ᱩᱫᱽᱢᱟᱹ ᱥᱟᱨ? ᱩᱫᱽᱢᱟᱹ ᱥᱟᱨ ᱠᱟᱹᱱᱟᱹᱧ, ᱵᱟᱯᱮ ᱴᱷᱤᱠᱟᱹᱧ ᱠᱟᱱᱟ, ᱡᱷᱚᱛᱚ ᱯᱩᱭᱥᱟᱹ ᱥᱟᱞᱟ ᱤᱧ ᱴᱷᱮᱡ ᱠᱷᱚᱱ ᱤᱫᱤ ᱠᱟᱛᱮ ᱩᱱᱤ ᱩᱫᱽᱢᱟᱹ ᱥᱟᱨ, ᱟᱢ ᱫᱚ ᱦᱟᱹᱱᱤ ᱩᱫᱽᱢᱟᱹ ᱥᱟᱨ᱾ ᱭᱟ, ᱦᱳᱭ, ᱤᱧ ᱫᱚ ᱩᱱᱤ ᱩᱫᱽᱢᱟᱹ ᱥᱟᱨ᱾ ᱪᱮᱫ ᱪᱤᱠᱟᱹᱭ ᱠᱟᱱᱟ? ᱞᱟᱹᱭ ᱢᱮ, ᱪᱮᱫ ᱪᱤᱠᱟᱹᱭ ᱟᱨ ᱜᱚᱴᱟ ᱫᱩᱱᱤᱭᱟᱹ ᱨᱮᱱ ᱦᱚᱲ ᱠᱚ ᱫᱟᱞ ᱠᱤᱫᱤᱧᱟ, ᱠᱩᱲᱤ ᱠᱚᱠᱚ ᱫᱟᱞ ᱠᱤᱫᱤᱧᱟ, ᱵᱟᱯᱮ ᱴᱷᱤᱠᱟᱹᱧ ᱠᱟᱱᱟ, ᱫᱟᱞ, ᱫᱟᱞ, ᱫᱟᱞ ᱤᱥᱤᱱ ᱪᱟᱵᱟ ᱠᱤᱫᱤᱧᱟ᱾ ᱟᱢ ᱫᱚ ᱩᱱᱤ ᱩᱫᱽᱢᱟᱹ ᱥᱟᱨ᱾ ᱟᱫᱚ ᱪᱮᱫ ᱪᱤᱠᱟᱹᱭᱮᱱᱟ? ᱪᱮᱫ ᱟᱨᱚ ᱞᱟᱹᱭ ᱟᱞᱮ ᱢᱮ᱾ ᱪᱮᱫ ᱪᱤᱠᱟᱹᱭᱮᱱᱟ? ᱟᱯᱮ ᱱᱚᱣᱟ ᱠᱚ ᱡᱚᱛᱚ ᱵᱚᱱᱫ ᱛᱟᱯᱮ, ᱛᱮᱦᱮᱧ ᱢᱤᱢᱤᱫ ᱦᱚᱲ ᱛᱤᱧ ᱜᱚᱡ ᱯᱮᱭᱟ᱾ ᱮ ᱵᱟᱵᱟ, ᱪᱷᱩᱨᱤ ᱥᱟᱵ ᱵᱤᱱ, ᱪᱷᱩᱨᱤ ᱥᱟᱵ ᱵᱤᱱ᱾ ᱟᱞᱚᱢ ᱜᱚᱡ ᱞᱮᱭᱟ᱾ ᱜᱚᱡ ᱞᱮᱭᱟ᱾ ᱦᱮᱸ, ᱱᱚᱣᱟ ᱛᱮᱜᱮ ᱥᱚᱵᱚᱜ ᱜᱚᱡ ᱩᱛᱟᱹᱨ ᱢᱮ ᱛᱮᱦᱮᱧ ᱫᱚ ᱟᱢ ᱫᱚ᱾ ᱢᱟ ᱤᱧ ᱟᱯᱮ᱾ ᱦᱳᱭ᱾ ᱟᱞᱚᱢ ᱜᱚᱡ ᱞᱮᱭᱟ᱾ ᱢᱟ ᱤᱧ ᱟᱯᱮ᱾ ᱜᱚᱡ ᱢᱮ ᱛᱮᱦᱮᱧ ᱫᱚ᱾ ᱟᱯᱮ, ᱢᱟ᱾ ᱜᱚᱡ ᱢᱮ᱾ ᱢᱟ, ᱢᱟ, ᱤᱧ ᱪᱮᱫ ᱤᱧ ᱟᱹᱜᱩ ᱠᱟᱜ ᱯᱮ ᱵᱟᱲᱟᱭᱟ? ᱪᱮᱫ ᱮᱢ ᱟᱹᱜᱩ ᱠᱟᱫᱟ? ᱩᱠᱩᱨ ᱛᱟᱢ? ᱱᱚᱣᱟ ᱪᱮᱫ ᱠᱟᱱᱟ? ᱱᱚᱣᱟ? ᱪᱮᱫ ᱠᱟᱱᱟ? ᱱᱚᱣᱟ᱾ ᱚᱠᱟ ᱛᱮᱯᱮ ᱪᱟᱞᱟᱜ? ᱚᱠᱟ ᱛᱮᱯᱮ ᱪᱟᱞᱟᱜ ᱠᱟᱱᱟ, ᱥᱟᱞᱟ? ᱚᱠᱟ ᱛᱮᱯᱮ ᱪᱟᱞᱟᱜ ᱠᱟᱱᱟ? ᱚᱠᱟ ᱛᱮᱯᱮ ᱪᱟᱞᱟᱜ ᱠᱟᱱᱟ? ᱪᱮᱫᱟᱜ ᱵᱤᱱ ᱫᱟᱹᱲ? ᱦᱮᱸ? ᱪᱮᱫᱟᱜ ᱵᱤᱱ ᱫᱟᱹᱲ ᱠᱮᱫ? ᱟᱢ ᱫᱟᱹᱲ ᱠᱮᱫᱟ, ᱟᱹᱞᱤᱧ ᱫᱟᱹᱲ ᱠᱮᱫᱟ᱾ ᱟᱨ ᱪᱷᱩᱨᱤ ᱛᱟᱦᱮᱸ ᱠᱟᱱ ᱛᱟᱵᱤᱱᱟ, ᱪᱷᱩᱨᱤ ᱫᱚ ᱥᱚᱵᱚᱜ ᱵᱟᱢ ᱧᱮᱞ ᱞᱮᱫᱟ? ᱪᱷᱩᱨᱤ᱾ ᱵᱟᱠᱤ ᱟᱡ ᱴᱷᱮᱱ ᱛᱟᱦᱮᱸ ᱠᱟᱱᱟ, ᱵᱟᱢ ᱧᱮᱞ ᱞᱮᱫᱟ? ᱵᱟᱢ ᱧᱮᱞ ᱞᱮᱫᱟ? ᱦᱚᱸᱜᱼᱚ ᱱᱤᱝᱠᱟᱹ᱾ ᱩᱱᱤ ᱴᱷᱮᱱ ᱛᱟᱦᱮᱸ ᱠᱟᱱᱟ᱾ ᱭᱟ, ᱟᱢ ᱢᱟ ᱥᱩᱨ ᱪᱟᱞᱟᱣ ᱛᱮᱢ ᱦᱚᱸᱜᱼᱚ ᱱᱤᱝᱠᱟᱹ᱾ ᱩᱱᱤ ᱢᱟ ᱥᱟᱺᱜᱤᱧ ᱠᱷᱚᱱᱟᱜ ᱜᱮ ᱦᱚᱸᱜᱼᱚ ᱱᱤᱝᱠᱟᱹ᱾ ᱭᱟ, ᱚᱠᱚᱭᱟᱜ ᱡᱤᱣᱤ ᱨᱮᱱᱟᱜ ᱵᱚᱛᱚᱨ ᱵᱟᱹᱱᱩᱜ, ᱤᱧᱟᱹᱜ ᱦᱚᱸ ᱵᱚᱛᱚᱨ ᱢᱮᱱᱟᱜ ᱜᱮᱭᱟ᱾ ᱤᱧ ᱢᱟ ᱥᱟᱺᱜᱤᱧ ᱠᱷᱚᱱᱟᱜ ᱟᱵᱚᱣᱟᱜ ᱪᱷᱩᱨᱤ᱾ ᱴᱷᱤᱠ ᱜᱮᱭᱟ, ᱵᱷᱟᱹᱜᱤ ᱵᱚᱱ ᱫᱟᱹᱲ ᱵᱟᱧᱪᱟᱣ ᱮᱱᱟ ᱵᱚᱱ, ᱵᱷᱟᱹᱜᱤ ᱵᱷᱟᱹᱜᱤ᱾ ᱮ, ᱱᱚᱣᱟ ᱠᱟᱹᱢᱤ ᱫᱚᱵᱚᱱ ᱟᱲᱟᱜ ᱜᱤᱰᱤᱭᱟ᱾ ᱟᱫᱚ ᱵᱷᱟᱹᱜᱤ, ᱟᱫᱚ ᱛᱤᱥ ᱦᱚᱸ ᱱᱚᱝᱠᱟ ᱵᱟᱵᱚᱱ ᱠᱟᱹᱢᱤᱭᱟ᱾ ᱟᱫᱚ ᱵᱟᱵᱚᱱ ᱠᱟᱹᱢᱤᱭᱟ᱾ ᱴᱨᱮᱱ ᱨᱮ ᱵᱚᱨᱚᱝ ᱚᱱᱟ ᱵᱟᱛᱷᱨᱩᱢ ᱥᱟᱯᱷᱟ ᱵᱚᱱ ᱪᱟᱞᱟᱜᱼᱟ᱾ ᱵᱟᱛᱷᱨᱩᱢ ᱵᱚᱱ ᱚᱱᱟ ᱨᱮ ᱵᱷᱟᱹᱜᱤ ᱯᱚᱭᱥᱟ ᱢᱮᱱᱟᱜᱼᱟ, ᱚᱱᱟ ᱜᱮᱵᱚᱱ ᱪᱚᱞᱚ, ᱛᱮᱦᱮᱧ ᱠᱷᱚᱱ ᱥᱚᱯᱚᱛ ᱵᱚᱱ ᱡᱚᱢᱟ, ᱟᱫᱚ ᱱᱚᱝᱠᱟ ᱵᱟᱵᱚᱱ ᱠᱟᱹᱢᱤᱭᱟ᱾ ᱛᱤᱥ ᱦᱚᱸ ᱵᱟᱵᱚᱱ ᱠᱟᱹᱢᱤᱭᱟ᱾ ᱫᱮ, ᱫᱮ᱾ ᱟᱫᱚ ᱵᱟᱞᱮ ᱠᱟᱹᱢᱤᱭᱟ᱾ ᱟᱫᱚ ᱵᱟᱞᱮ ᱠᱟᱹᱢᱤᱭᱟ, ᱱᱚᱣᱟ ᱛᱮ ᱥᱚᱯᱚᱛ ᱞᱮ ᱡᱚᱢ ᱮᱫᱟ, ᱟᱫᱚ ᱵᱟᱞᱮ ᱠᱟᱹᱢᱤᱭᱟ᱾ ᱪᱚᱞᱚ ᱵᱚᱱ᱾